ᱟᱨ ᱱᱚᱜᱼᱚᱭ ᱯᱮ ᱧᱮᱞ ᱮᱫᱟ, ᱱᱚᱜᱼᱚᱭ ᱱᱚᱰᱮᱧ ᱦᱮᱡ ᱠᱟᱱᱟ, ᱱᱚᱰᱮ ᱠᱟᱱᱟ ᱵᱟᱸᱫᱷᱣᱟᱱ ᱵᱞᱚᱠ᱾ ᱛᱮᱦᱮᱧ ᱫᱚ ᱦᱩᱭᱩᱜ ᱠᱟᱱᱟ ᱵᱤᱥᱥᱚ ᱟᱹᱫᱤᱵᱟᱹᱥᱤ ᱫᱤᱵᱚᱥ ᱩᱫᱽᱡᱟᱯᱚᱱ ᱦᱩᱭᱩᱜ ᱠᱟᱱᱟ, 4 ᱫᱤᱱ ᱦᱩᱭᱩᱜᱼᱟ᱾ ᱟᱨ ᱱᱩᱠᱩ ᱡᱟᱦᱟᱸᱭ ᱯᱟᱛᱟ ᱠᱚ ᱮᱱᱮᱡ ᱠᱟᱱᱟ, ᱱᱩᱠᱩ ᱫᱚ ᱦᱩᱭᱩᱜ ᱠᱟᱱᱟ ᱠᱚ ᱪᱷᱤᱯᱤᱫᱟᱜ ᱨᱮᱱ᱾ ᱟᱨ ᱪᱷᱤᱯᱤᱫᱟᱜ ᱨᱮᱱ ᱴᱤᱢ ᱦᱩᱭᱩᱜ ᱠᱟᱱᱟ ᱯᱳᱭᱞᱳ ᱫᱤᱱ 7 ᱟᱜᱚᱥᱴ 2025᱾ ᱟᱨ ᱱᱚᱛᱮ ᱛᱟᱭᱚᱢ ᱫᱷᱟᱨᱮ ᱫᱚ ᱢᱤᱱᱟᱹᱧᱟ ᱤᱧ᱾ ᱟᱨ ᱱᱩᱠᱩ ᱜᱮ ᱢᱚᱱᱮ ᱦᱚᱭ ᱛᱮᱦᱮᱧ ᱫᱚ ᱦᱩᱭᱩᱜ ᱠᱟᱱᱟ ᱢᱩᱪᱟᱹᱫ ᱤᱵᱷᱮᱱᱴ, ᱢᱟᱱᱮ ᱦᱮᱯᱨᱟᱣ ᱨᱮ ᱛᱮᱦᱮᱧ ᱱᱩᱠᱩ ᱜᱮ ᱢᱩᱪᱟᱹᱫ ᱢᱮᱱᱟᱜ ᱠᱚᱣᱟ᱾ ᱟᱨᱚ ᱜᱟᱯᱟ ᱢᱮᱭᱟᱝ ᱮᱸᱫᱽᱨᱟᱭ ᱟᱨᱚ 3 ᱫᱤᱱ ᱵᱟᱹᱠᱤ ᱢᱮᱱᱟᱜᱼᱟ, ᱢᱟᱱᱮ 7 ᱛᱟᱹᱨᱤᱠᱷ ᱠᱷᱚᱱᱟᱜ 10 ᱛᱟᱹᱨᱤᱠᱷ᱾ ᱦᱮᱸ, ᱟᱫᱚ ᱱᱚᱜᱼᱚᱭ ᱱᱚᱛᱮ ᱦᱚᱲ ᱠᱚ ᱡᱚᱛᱚ ᱠᱚ ᱫᱟᱹᱲ ᱪᱟᱵᱟᱣ ᱠᱟᱜᱼᱟ ᱟᱨᱠᱤ᱾ ᱟᱹᱰᱤ ᱥᱟᱺᱜᱤᱧ ᱥᱟᱺᱜᱤᱧ ᱠᱷᱚᱱᱟᱜ ᱢᱮᱱᱟᱜ ᱠᱟᱱᱟ᱾ ᱱᱤᱛᱚᱜ ᱫᱚ ᱵᱟᱡᱟᱜ ᱠᱟᱱᱟ, 6ᱴᱟ ᱵᱟᱡᱟᱣ ᱠᱟᱱᱟ ᱯᱨᱟᱭ, ᱯᱨᱟᱭ ᱢᱟᱱᱮ ᱵᱟᱡᱟᱣ ᱠᱟᱱᱟ ᱚᱞᱨᱮᱰᱤ᱾ ᱟᱨ ᱱᱚᱛᱮ ᱱᱩᱠᱩ ᱫᱚᱨᱥᱚᱠ ᱠᱚ ᱧᱮᱞᱚᱜ ᱠᱟᱱᱟ ᱱᱚᱣᱟ ᱫᱷᱟᱨᱮ, ᱱᱚᱛᱮ ᱱᱚᱣᱟ ᱠᱚᱨᱮ ᱜᱚᱴᱟ ᱜᱮ᱾ ᱦᱮᱸ, ᱱᱩᱠᱩ ᱧᱮᱧᱮᱞᱤᱭᱟᱹ ᱥᱟᱶᱛᱮ ᱟᱹᱰᱤ ᱚᱲᱟᱜ ᱠᱚᱨᱮᱱ ᱜᱟᱨᱡᱮᱱ ᱠᱚᱠᱚ ᱦᱮᱡ ᱠᱟᱱᱟ, ᱡᱟᱦᱟᱸ ᱠᱚᱨᱮ ᱚᱲᱟᱜ ᱦᱚᱲ ᱠᱚᱠᱚ ᱦᱮᱡ ᱠᱟᱱᱟ ᱯᱟᱛᱟ ᱮᱱᱮᱡ ᱠᱚ, ᱦᱮᱸ, ᱥᱟᱶᱛᱮ ᱧᱮᱧᱮᱞ᱾ ᱟᱨ ᱱᱚᱛᱮ ᱱᱚᱜᱼᱚᱭ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱡᱟᱦᱟᱸ ᱵᱮᱱᱟᱨ ᱠᱚ ᱞᱟᱜᱟᱣ ᱠᱟᱜᱼᱟ, ᱚᱸᱰᱮ ᱯᱮ ᱧᱟᱢ ᱮᱫᱟ᱾ ᱱᱚᱣᱟ ᱫᱚ ᱦᱩᱭᱩᱜ ᱠᱟᱱᱟ 7 ᱟᱜᱚᱥᱴ ᱠᱷᱚᱱᱟᱜ 10 ᱟᱜᱚᱥᱴ, 4 ᱫᱤᱱ, 7, 8, 9, ᱦᱮᱸ, 4 ᱫᱤᱱ᱾ ᱟᱨ ᱱᱚᱰᱮ ᱚᱱᱟ ᱡᱟᱦᱟᱸ ᱪᱮᱫ ᱠᱚ ᱠᱚᱨᱢᱚᱥᱩᱪᱤ ᱠᱚ ᱪᱮᱫ ᱠᱚ ᱛᱟᱦᱮᱸ ᱞᱮᱱᱟ, ᱚᱱᱟ ᱠᱚᱫᱚ ᱱᱚᱣᱟ ᱱᱚᱰᱮ ᱦᱩᱭᱩᱜ ᱠᱟᱱᱟ᱾ ᱤᱧ ᱢᱤᱱᱟᱹᱧᱟ ᱱᱚᱣᱟ ᱫᱷᱟᱨᱮ ᱜᱮ, ᱱᱚᱛᱮ ᱜᱮ᱾ ᱟᱨ ᱱᱩᱠᱩ ᱫᱚ ᱯᱟᱛᱟ ᱠᱚ ᱮᱱᱮᱡ ᱠᱟᱱᱟ ᱪᱷᱤᱯᱤᱫᱟᱜ ᱨᱮ᱾ ᱟᱨ ᱱᱚᱣᱟ ᱫᱚ ᱦᱩᱭᱩᱜ ᱠᱟᱱᱟ ᱢᱚᱧᱪᱚ, ᱡᱟᱦᱟᱸ ᱦᱩᱭᱩᱜ ᱠᱟᱱᱟ ᱤᱭᱟᱹ ᱢᱩᱠᱛᱚ ᱢᱚᱧᱪ ᱵᱟᱸᱫᱷᱣᱟᱱ ᱨᱮ, ᱡᱟᱦᱟᱸ ᱵᱞᱚᱠ ᱨᱮ ᱢᱮᱱᱟᱜᱼᱟ, ᱚᱱᱟ ᱫᱚ ᱢᱩᱠᱛᱚ ᱢᱚᱧᱪ᱾ ᱡᱚᱛᱚ ᱚᱲᱟᱜ ᱠᱚ ᱪᱟᱞᱟᱜ ᱠᱟᱱᱟ᱾ ᱟᱨ ᱪᱮᱫ ᱪᱚᱝ ᱠᱚ ᱚᱸᱰᱮ ᱠᱚ ᱢᱤᱴᱤᱝ ᱫᱟ, ᱵᱟᱹᱧ ᱵᱟᱲᱟᱭᱟ, ᱴᱷᱤᱠ ᱟᱪᱷᱮ᱾ ᱚᱸᱰᱮ ᱫᱟᱠᱟ ᱡᱚᱢ ᱨᱮᱱᱟᱜ ᱴᱳᱠᱮᱱ ᱠᱚ ᱢᱤᱴᱤᱝ ᱫᱟ ᱥᱮ ᱪᱮᱫ, ᱚᱸᱰᱮ ᱞᱟᱭᱤᱱ ᱠᱟᱛᱮ ᱥᱤᱫᱩᱭ ᱪᱟᱞᱟᱣ ᱠᱟᱱᱟ ᱚᱸᱰᱮ᱾ ᱟᱨ ᱱᱚᱛᱮ ᱮᱱᱮᱡ ᱥᱮᱨᱮᱧ ᱪᱟᱞᱟᱜ ᱠᱟᱱᱟ ᱯᱩᱨᱟᱹ᱾ ᱟᱨ ᱱᱩᱠᱩ ᱜᱮ ᱢᱩᱪᱟᱹᱫ ᱮᱱᱮᱡ ᱫᱚᱞ ᱠᱚ᱾ ᱫᱚᱨᱥᱚᱠ ᱠᱚ, ᱱᱩᱠᱩ ᱦᱚᱲ ᱠᱚᱠᱚ ᱫᱟᱹᱲ ᱪᱟᱵᱟ ᱟᱠᱟᱱᱟ, ᱢᱟᱱᱮ ᱚᱲᱟᱜ ᱠᱚ ᱪᱟᱞᱟᱣ ᱪᱟᱵᱟ ᱟᱠᱟᱱᱟ᱾ ᱦᱮᱸ, ᱴᱟᱭᱤᱢ ᱦᱩᱭ ᱠᱟᱱᱟ ᱛᱚ, ᱟᱹᱰᱤ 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 ᱩᱥᱛᱟᱹᱨ ᱴᱟᱭᱤᱢ ᱦᱩᱭᱱᱟ᱾ ᱱᱚᱛᱮ ᱱᱚᱣᱟ ᱠᱚᱨᱮ ᱱᱚᱛᱮ ᱛᱤᱱᱟᱹᱜ ᱢᱮᱱᱟᱜ ᱠᱚᱣᱟ, ᱢᱟᱱᱮ ᱯᱷᱟᱸᱠᱟ ᱪᱟᱵᱟᱣ ᱠᱟᱱᱟ᱾ ᱮᱱᱟᱝ ᱫᱚ ᱱᱚᱣᱟ ᱠᱚᱨᱮ ᱯᱮᱨᱮᱡ ᱦᱚᱲ ᱠᱚ ᱛᱟᱦᱮᱸ ᱠᱟᱱᱟ, ᱱᱚᱣᱟ ᱠᱚᱨᱮ ᱜᱚᱴᱟ, ᱱᱚᱣᱟ ᱫᱷᱟᱨᱮ ᱛᱮ, ᱱᱚᱣᱟ ᱫᱷᱟᱨᱮ ᱛᱮ, ᱱᱚᱣᱟ ᱠᱚᱨᱮ ᱦᱚᱸ ᱜᱚᱴᱟ ᱫᱷᱟᱨᱮ ᱜᱮ᱾ ᱟᱫᱚ ᱚᱱᱛᱮ ᱥᱩᱨ ᱥᱮᱫ ᱫᱚ ᱵᱟᱝ ᱪᱟᱞᱟᱣ ᱦᱩᱭ ᱠᱟᱱᱟ᱾ ᱱᱚᱣᱟ ᱫᱷᱟᱨᱮ ᱫᱷᱟᱨᱮ ᱛᱮ ᱠᱟᱹᱴᱤᱡ ᱛᱟᱲᱟᱢ ᱞᱟᱹᱜᱤᱫ᱾ ᱱᱚᱰᱮ ᱯᱩᱞᱤᱥ ᱥᱚᱦᱟᱭᱚᱛᱟ ᱠᱮᱢᱯ ᱛᱟᱦᱮᱸ ᱞᱮᱱᱟ ᱱᱚᱣᱟ ᱫᱷᱟᱨᱮ᱾ ᱟᱠᱷᱲᱟ ᱨᱮ ᱡᱟᱦᱟᱸ ᱮᱱᱮᱡ ᱥᱮᱨᱮᱧ ᱵᱚᱱ ᱧᱮᱞᱮᱫ, ᱟᱨ ᱥᱟᱥᱛᱷᱚ ᱫᱚᱯᱛᱚᱨ ᱱᱩᱠᱩ ᱫᱚ ᱱᱚᱰᱮ᱾ ᱠᱩᱪᱤᱭᱟᱹ ᱜᱨᱟᱢ ᱯᱚᱧᱪᱟᱭᱮᱛ ᱟᱨ ᱨᱮᱱᱟᱜ ᱥᱟᱹᱠᱤᱭᱟᱹ ᱵᱟᱥᱟ ᱮᱱᱮᱡ ᱫᱚᱞ᱾ ᱱᱚᱰᱮ ᱦᱩᱭᱩᱜ ᱠᱟᱱᱟ ᱢᱚᱛᱥᱚ ᱫᱚᱯᱛᱚᱨ, ᱱᱚᱰᱮ ᱦᱩᱭᱩᱜ ᱠᱟᱱᱟ ᱥᱤᱥᱩ ᱳ ᱱᱟᱨᱤ ᱩᱱᱱᱚᱭᱚᱱ ᱫᱚᱯᱛᱚᱨ ᱱᱚᱰᱮ᱾ ᱟᱨ ᱱᱚᱣᱟ ᱫᱷᱟᱨᱮ ᱞᱮᱢᱯᱥ, ᱱᱚᱰᱮ ᱠᱷᱮᱛᱟ ᱥᱩᱨᱚᱠᱠᱷᱟ ᱫᱚᱯᱛᱚᱨ ᱱᱚᱰᱮ᱾ ᱟᱨ ᱱᱚᱰᱮ ᱚᱱᱚᱜᱨᱚᱥᱚᱨ ᱥᱨᱮᱱᱤ ᱠᱚᱞᱭᱟᱱ ᱫᱚᱯᱛᱚᱨ ᱳ ᱟᱹᱫᱤᱵᱟᱹᱥᱤ ᱩᱱᱱᱚᱭᱚᱱ ᱫᱚᱯᱛᱚᱨ ᱱᱚᱰᱮ᱾ ᱟᱨ ᱱᱚᱰᱮ ᱛᱟᱦᱮᱸ ᱞᱮᱱᱟ ᱩᱫᱽᱫᱟᱱ ᱯᱟᱞᱚᱱ ᱫᱚᱯᱛᱚᱨ ᱟᱨ ᱯᱨᱟᱱᱤ ᱥᱚᱢᱯᱚᱫ ᱵᱤᱠᱟᱥ ᱫᱚᱯᱛᱚᱨ ᱟᱨ ᱱᱚᱰᱮ ᱦᱩᱭᱩᱜ ᱠᱟᱱᱟ ᱠᱨᱤᱥᱤ ᱫᱚᱯᱛᱚᱨ᱾ ᱟᱨ ᱱᱚᱣᱟ ᱜᱚᱰᱟ ᱨᱮ ᱦᱚᱭᱛᱳ ᱵᱚᱞ ᱠᱷᱮᱞ ᱦᱩᱭᱩᱜᱼᱟ, ᱞᱟᱹᱭ ᱠᱮᱫᱟ ᱠᱚ ᱱᱚᱰᱮ ᱵᱚᱞ ᱠᱷᱮᱞ ᱦᱚᱭᱛᱳ ᱦᱩᱭᱩᱜᱼᱟ᱾ ᱟᱨ ᱱᱚᱰᱮ ᱟᱨ ᱱᱚᱣᱟ ᱫᱷᱟᱨᱮ ᱤᱧ ᱚᱱᱛᱮ ᱯᱟᱛᱟ ᱮᱱᱮᱡ ᱠᱚ ᱦᱩᱭᱩᱜ ᱠᱟᱱ ᱜᱮᱭᱟ᱾ ᱜᱟᱯᱟ ᱫᱚ ᱯᱷᱩᱴᱵᱚᱞ ᱠᱷᱮᱞᱳᱰ ᱟᱨ ᱢᱮᱭᱟᱝ ᱫᱚ ᱫᱷᱟᱹᱨᱛᱤ ᱡᱟᱠᱟᱛ᱾ ᱱᱚᱝᱠᱟ ᱜᱮ ᱟᱨᱚ ᱜᱟᱯᱟ ᱵᱚᱱ ᱧᱟᱯᱟᱢᱚᱜᱼᱟ, ᱦᱮᱸ ᱥᱮ? ᱟᱨ ᱱᱚᱰᱮ ᱪᱷᱤᱵᱤᱫᱟ ᱨᱮᱱ ᱜᱮ ᱢᱩᱪᱟᱹᱫ ᱢᱮᱱᱟᱜ ᱠᱚᱣᱟ ᱱᱚᱰᱮ ᱡᱟᱦᱟᱸᱭ ᱠᱚ ᱮᱱᱮᱡ ᱠᱟᱱᱟ ᱠᱚ, ᱢᱟᱱᱮ ᱢᱩᱪᱟᱹᱫ ᱨᱮ ᱫᱟᱣ ᱠᱚ ᱧᱟᱢ ᱠᱟᱜᱼᱟ᱾ ᱟᱨ ᱱᱚᱰᱮ ᱡᱟᱦᱟᱸᱭ ᱠᱚ ᱵᱟᱦᱟ ᱢᱟᱞᱟ ᱠᱚ ᱟᱨᱟᱣ ᱠᱚᱣᱟ ᱟᱨᱠᱤ, ᱩᱱᱠᱩ ᱠᱚᱠᱚ ᱦᱩᱭᱩᱜ ᱠᱟᱱᱟ, ᱠᱟᱹᱴᱤᱡ ᱤᱧ ᱩᱫᱩᱜ ᱟᱯᱮ ᱜᱮ᱾ ᱚᱱᱟ ᱫᱷᱟᱨᱮ ᱨᱮ ᱱᱚᱰᱮ ᱵᱟᱦᱟ ᱢᱟᱞᱟ ᱠᱚ ᱤᱥᱟ᱾ ᱟᱨ ᱱᱚᱰᱮ ᱠᱚᱵᱤ ᱥᱚᱭ ᱵᱟᱦᱟ, ᱠᱚᱵᱤ ᱥᱟᱹᱫᱷᱩ ᱨᱟᱢᱪᱟᱸᱫᱽ ᱢᱩᱨᱢᱩ ᱱᱚᱰᱮ ᱢᱮᱱᱟᱭᱟ᱾ ᱯᱚᱥᱪᱤᱢ ᱢᱮᱫᱽᱱᱤᱯᱩᱨᱮᱨ ᱥᱤᱞᱫᱟᱨ ᱠᱟᱢᱟᱨᱵᱟᱸᱫᱤ ᱜᱨᱟᱢᱮ ᱵᱟᱝᱞᱟ 1304 ᱥᱟᱞᱮᱨ ᱤᱝᱨᱮᱡᱤ 1897 ᱥᱟᱞ বৈশাখ মাসের 16 তারিখে এই মহান কবির জন্ম। পিতার নাম মোহন মুর্মু ও মাতা কনি মুর্মু। মাতৃভাষা শিক্ষার জন্য সাঁওতালি ভাষার স্বতন্ত্র লিপি ᱢᱚᱡᱽ ᱫᱟᱸᱫᱮᱨ ᱟᱸᱠ তৈরি করেছিল। ᱢᱟᱱᱮ ᱠᱚᱵᱤ ᱥᱟᱹᱫᱷᱩ ᱨᱟᱢᱪᱟᱸᱫᱽ ᱢᱩᱨᱢᱩ ᱯᱳᱭᱞᱳ ᱛᱮ 1923 ᱥᱟᱞ ᱨᱮ ᱢᱚᱡᱽ ᱫᱟᱸᱫᱮᱨ ᱟᱸᱠ ᱧᱩᱛᱩᱢ ᱛᱮ ᱢᱤᱫᱴᱟᱝ ᱞᱤᱯᱤ ᱛᱳᱭᱨᱤ ᱞᱮᱫᱟ, ᱢᱟᱱᱮ ᱡᱮᱢᱚᱱ ᱚᱞᱪᱤᱠᱤ ᱦᱚᱨᱚᱯ, ᱚᱱᱠᱟ ᱜᱮ ᱢᱤᱫᱴᱟᱝ ᱦᱚᱨᱚᱯ ᱮ ᱛᱳᱭᱨᱤ ᱞᱮᱫᱟ᱾ ᱟᱨ ᱢᱟᱱᱮ ᱚᱨᱛᱷᱟᱵᱷᱟᱵᱮ ᱛᱟᱨ ᱮᱭ ᱞᱤᱯᱤ ᱵᱞᱚᱠ ᱛᱳᱭᱨᱤ ᱠᱚᱨᱟ ᱥᱚᱢᱵᱷᱚᱵ ᱦᱚᱭᱱᱤ᱾ ᱟᱪᱪᱷᱟ, ᱟᱪᱪᱷᱟ, ᱱᱚᱣᱟ ᱡᱟᱦᱟᱸ ᱢᱟᱱᱮ ᱩᱱ ᱫᱚ ᱴᱟᱠᱟ ᱯᱚᱭᱥᱟ ᱠᱚ ᱵᱟᱝ ᱛᱟᱦᱮᱸ ᱞᱮᱱᱟ ᱛᱚ, ᱚᱱᱟ ᱠᱷᱟᱹᱛᱤᱨ ᱛᱮ ᱚᱱᱟ ᱞᱤᱯᱤ ᱵᱟᱝ ᱪᱷᱟᱯᱟ ᱯᱟᱥᱱᱟᱣ ᱞᱮᱱᱟ ᱥᱮ ᱵᱟᱭ ᱯᱟᱥᱱᱟᱣ ᱫᱟᱲᱮ ᱠᱟᱣᱫᱟ ᱟᱹᱰᱤ ᱟᱹᱰᱤ ᱡᱟᱭᱜᱟ ᱨᱮ᱾ ᱦᱮᱸ, ᱟᱨ ᱱᱚᱰᱮ ᱟᱭᱟᱜ ᱡᱟᱦᱟᱸ ᱡᱟᱦᱟᱸ ᱧᱩᱛᱩᱢ ᱠᱚ ᱛᱟᱦᱮᱸ ᱞᱮᱱᱟ, ᱥᱟᱹᱫᱷᱩ ᱨᱟᱢᱪᱟᱸᱫᱽ ᱢᱩᱨᱢᱩᱣᱟᱜ ᱚᱱᱟ ᱯᱨᱚᱠᱟᱥᱤᱛᱚ ᱵᱳᱭ ᱠᱚ ᱚᱞ ᱟᱠᱟᱫᱼᱟ, ᱡᱮ 1 ᱱᱚᱢᱵᱚᱨ ᱠᱚ ᱚᱞ ᱠᱟᱫᱟ ᱥᱟᱹᱨᱤ ᱫᱷᱚᱨᱚᱢ ᱥᱮᱨᱮᱧ ᱯᱩᱛᱷᱤ, 2 ᱱᱚᱢᱵᱚᱨ ᱦᱩᱭᱩᱜ ᱠᱟᱱᱟ ᱚᱞ ᱫᱚᱦᱚ ᱚᱱᱚᱬᱦᱮ, 3 ᱱᱚᱢᱵᱚᱨ ᱦᱩᱭᱩᱜ ᱠᱟᱱᱟ ᱞᱤᱴᱟᱹ ᱜᱚᱰᱮᱛ, 4 ᱱᱚᱢᱵᱚᱨ ᱦᱩᱭᱩᱜ ᱠᱟᱱᱟ ᱥᱚᱝᱥᱟᱨ ᱯᱷᱮᱫ, ᱟᱨ 5 ᱱᱚᱢᱵᱚᱨ ᱦᱩᱭᱩᱜ ᱠᱟᱱᱟ ᱤᱥ ᱨᱚᱲ, ᱥᱚᱝᱠᱷᱤᱯᱛᱚ ᱡᱤᱵᱚᱱᱤ ᱟᱨᱠᱤ᱾ ᱤᱥ ᱨᱚᱲ ᱫᱚ ᱥᱚᱝᱠᱷᱤᱯᱛᱚ ᱡᱤᱵᱚᱱᱤ ᱛᱟᱦᱮᱸ ᱞᱮᱱ ᱛᱟᱭᱟ᱾ ᱢᱟᱱᱮ ᱚᱠᱚᱭᱟᱜ ᱛᱟᱦᱮᱸ ᱞᱮᱱᱟ ᱤᱧ ᱦᱚᱸ ᱵᱟᱹᱧ ᱵᱟᱲᱟᱭᱟ ᱤᱥ ᱨᱚᱲ, ᱡᱟᱭᱦᱳᱠ ᱟᱨᱠᱤ᱾ ᱟᱨ ᱚᱞ ᱠᱟᱫᱟ ᱠᱚ, ᱢᱟᱱᱮ ᱟᱡ ᱜᱮ ᱚᱞ ᱞᱟᱜᱼᱟᱭ 1955 ᱥᱟᱞ ᱨᱮ 1361 ᱵᱚᱸᱜᱟᱵᱫᱚ ᱨᱮ 29 ᱚᱜᱨᱟᱭᱚᱱ, ᱢᱟᱱᱮ ᱱᱚᱣᱟ ᱫᱷᱟᱹᱨᱛᱤ ᱯᱩᱨᱤ ᱠᱷᱚᱱ ᱩᱱᱤ ᱫᱚ ᱡᱟᱭᱡᱩᱜᱽ ᱞᱟᱹᱜᱤᱫ ᱮ ᱵᱚᱸᱜᱟ ᱛᱟᱞᱟᱭᱮᱱᱟ᱾ ᱟᱨ ᱢᱮᱱᱫᱚ ᱟᱵᱚ ᱠᱚᱴᱷᱮᱱ ᱫᱚ ᱱᱤᱛᱚᱜ ᱦᱚᱸ ᱡᱮᱣᱮᱫ ᱢᱮᱱᱟᱭ ᱜᱮᱭᱟ ᱟᱵᱚ ᱠᱚ ᱛᱟᱞᱟᱨᱮ᱾ ᱟᱪᱪᱷᱟ ᱜᱚᱢᱠᱮ, ᱱᱚᱣᱟ ᱛᱟᱨᱯᱚᱨᱮ ᱱᱚᱣᱟ ᱫᱷᱟᱨᱮ ᱡᱟᱦᱟᱸ ᱠᱚ ᱮᱢ ᱠᱟᱜᱼᱟ, ᱢᱤᱫᱴᱟᱝ ᱵᱮᱱᱟᱨ ᱠᱚ ᱮᱢ ᱠᱟᱜᱼᱟ, ᱚᱱᱟ ᱯᱷᱩᱞᱳ ᱢᱩᱨᱢᱩ ᱮᱵᱚᱝ ᱡᱷᱟᱱᱚ ᱢᱩᱨᱢᱩ, ᱩᱱᱠᱤᱱᱟᱜ ᱠᱚ ᱮᱢ ᱠᱟᱫᱟ ᱥᱤᱫᱩ ᱮᱵᱚᱝ ᱠᱟᱹᱱᱦᱩ ᱫᱩᱭ ᱵᱳᱱ᱾ ᱢᱟᱱᱮ ᱥᱤᱫᱩ ᱠᱟᱹᱱᱦᱩ ᱨᱮᱱ ᱵᱟᱨᱭᱟ ᱢᱤᱥᱨᱟ ᱠᱤᱱ ᱛᱟᱦᱮᱸ ᱞᱮᱱᱟ ᱟᱨᱠᱤ, ᱥᱤᱫᱩ ᱠᱟᱹᱱᱦᱩ ᱨᱮᱱ ᱯᱷᱩᱞᱳ ᱢᱩᱨᱢᱩ ᱟᱨ ᱡᱷᱟᱱᱚ ᱢᱩᱨᱢᱩ᱾ ᱱᱩᱠᱤᱱ 1855 ᱥᱟᱞ ᱨᱮᱱᱟᱜ ᱥᱟᱶᱛᱟᱞ ᱵᱤᱫᱽᱨᱳᱦᱚ ᱨᱮ ᱱᱩᱠᱤᱱᱟᱜ ᱟᱹᱰᱤ ᱟᱹᱰᱤ ᱤᱭᱟᱹ ᱛᱟᱦᱮᱸ ᱞᱮᱱᱟ ᱟᱨᱠᱤ, ᱮᱱᱮᱢ ᱛᱟᱦᱮᱸ ᱞᱮᱱᱟ ᱢᱟᱱᱮ ᱞᱟᱹᱲᱦᱟᱹᱭ ᱨᱮ᱾ ᱟᱨ ᱢᱟᱱᱮ ᱱᱩᱠᱤᱱ ᱥᱟᱱᱛᱟᱲᱟᱜ ᱢᱟᱱᱮ ᱦᱟᱥᱤᱞ ᱠᱚᱨᱟ ᱡᱚᱢᱤ ᱨᱚᱠᱠᱷᱟᱨ, ᱢᱟᱱᱮ ᱥᱟᱱᱛᱟᱲ ᱡᱟᱦᱟᱸ ᱠᱚ ᱵᱮᱱᱟᱣ ᱞᱟᱜᱼᱟ ᱥᱮ ᱚᱱᱟ ᱠᱚ ᱡᱟᱭᱜᱟ ᱟᱨᱠᱤ ᱤᱭᱟᱹ ᱫᱚᱦᱚ ᱞᱟᱹᱜᱤᱫ ᱛᱮ, ᱡᱤᱭᱟᱹᱣ ᱫᱚᱦᱚ ᱥᱮ ᱮᱴᱟᱜ ᱦᱚᱲ ᱟᱞᱚ ᱠᱚ ᱦᱟᱛᱟᱣ ᱫᱟᱲᱮᱜ ᱢᱟ, ᱚᱱᱟ ᱠᱚ ᱨᱮᱱᱟᱜ ᱟᱹᱰᱤ ᱠᱤᱱ ᱪᱮᱥᱴᱟ ᱟᱠᱟᱫᱟ᱾ ᱢᱟᱱᱮ ᱚᱱᱟ ᱤᱝᱨᱮᱡᱽ ᱠᱚᱣᱟᱜ ᱢᱟᱱᱮ ᱥᱟᱥᱚᱱ ᱵᱤᱨᱩᱫᱽ ᱨᱮ ᱱᱩᱠᱤᱱ ᱠᱤᱱ ᱯᱩᱨᱟᱹ ᱱᱩᱠᱤᱱᱟᱜ ᱮᱱᱮᱢ ᱛᱟᱦᱮᱸ ᱞᱮᱱᱟ ᱟᱨᱠᱤ, ᱵᱤᱨᱩᱫᱽ ᱨᱮᱠᱤᱱ ᱞᱟᱹᱲᱦᱟᱹᱭ ᱞᱮᱜᱼᱟ, ᱚᱱᱟ ᱠᱷᱟᱹᱛᱤᱨ ᱛᱮ᱾ ᱟᱨ ᱱᱚᱣᱟ ᱵᱮᱱᱟᱨ ᱫᱚᱠᱚ ᱯᱟᱥᱱᱟᱣ ᱠᱟᱫᱟ ᱟᱹᱫᱤᱵᱟᱹᱥᱤ ᱩᱱᱱᱚᱭᱚᱱ ᱵᱤᱵᱷᱟᱜᱽ, ᱯᱚᱥᱪᱤᱢ ᱵᱚᱝᱜᱚ ᱥᱚᱨᱠᱟᱨ᱾ ᱟᱨ ᱱᱚᱣᱟ ᱫᱷᱟᱨᱮ ᱢᱮᱱᱟᱜᱼᱟ ᱵᱤᱨᱥᱟ ᱢᱩᱱᱰᱟ ᱵᱮᱱᱟᱨ ᱢᱤᱫᱴᱟᱝ ᱠᱚ ᱮᱢ ᱠᱟᱜᱼᱟ᱾ ᱟᱪᱪᱷᱟ, ᱵᱟᱝᱞᱟ ᱛᱮᱜᱮᱧ ᱞᱟᱹᱭ ᱛᱟᱵᱚᱱᱟ᱾ ᱱᱚᱰᱮ ᱠᱚ ᱞᱟᱹᱭ ᱞᱟᱜᱼᱟ, ঝাড়খণ্ডের তৎকালীন বিহারের উলিহাতু গ্রামে 15ই ᱱᱚᱵᱷᱮᱢᱵᱚᱨ 1975 ᱥᱟᱞᱮ ᱡᱚᱱᱢᱚ ᱞᱮ ᱦᱩᱭ ᱞᱮᱱ ᱛᱟᱭᱟ, ᱢᱟᱱᱮ ᱵᱤᱨᱥᱟ ᱢᱩᱱᱰᱟᱣᱟᱜ᱾ ᱯᱤᱛᱟ ᱦᱩᱭᱩᱜ ᱠᱟᱱᱟᱭ, ᱢᱟᱱᱮ ᱟᱡ ᱵᱟᱵᱟ ᱦᱩᱭᱩᱜ ᱠᱟᱱᱟ ᱥᱩᱜᱩᱱᱟ ᱢᱟᱱᱰᱤ, ᱟᱡ ᱜᱚᱜᱚ ᱫᱚ ᱦᱩᱭᱩᱜ ᱠᱟᱱᱟᱭ ᱠᱩᱨᱢᱤ ᱦᱟᱛᱩ᱾ ᱵᱤᱨᱥᱟ ᱢᱩᱱᱰᱟ ᱵᱷᱟᱨᱚᱛ ᱨᱮᱱ ᱟᱨᱠᱤ ᱥᱚᱢᱟᱡᱽ ᱨᱮᱱ ᱟᱹᱰᱤ ᱢᱟᱨᱟᱝ ᱥᱚᱝᱥᱠᱟᱨᱚᱠ, ᱢᱟᱱᱮ ᱢᱤᱫ ᱦᱚᱲ ᱟᱨᱠᱤ ᱤᱭᱟᱹᱭ ᱛᱟᱦᱮᱸ ᱞᱮᱱᱟ, ᱥᱚᱢᱟᱡᱽ ᱠᱚ ᱡᱟᱦᱟᱸ ᱞᱮᱠᱟᱛᱮ ᱪᱤᱠᱟᱹ ᱞᱮᱠᱟᱛᱮ ᱨᱚᱠᱠᱷᱟ ᱜᱟᱱᱚᱜᱼᱟ, ᱢᱟᱱᱮ ᱤᱝᱨᱮᱡᱽ ᱠᱚ ᱵᱤᱨᱩᱫᱽ ᱨᱮ ᱟᱨᱠᱤ᱾ ᱦᱮᱸ, ᱟᱫᱚ ᱚᱱᱟ ᱠᱷᱟᱹᱛᱤᱨ ᱛᱮ ᱩᱱᱤ ᱞᱟᱹᱲᱦᱟᱹᱭ ᱞᱮᱱᱟ ᱡᱮ ᱢᱩᱱᱰᱟ ᱵᱤᱫᱽᱨᱳᱦᱚ ᱥᱮ ᱩᱞᱜᱩᱞᱟᱱ ᱢᱤᱫᱴᱟᱝ ᱟᱨᱠᱤ 1899 ᱠᱷᱚᱱᱟᱜ 1900 ᱥᱟᱞ ᱨᱮ ᱵᱨᱤᱴᱤᱥ ᱥᱟᱥᱚᱠদের বিরুদ্ধে আদিবাসী মুন্ডাদের সংগঠিত করে মুন্ডা বিদ্রোহের সূচনা করেন, মানে মুন্ডা বিদ্রোহ হয়ে লেনা। মুন্ডারি ভাষায় এই বিদ্রোহকে বলা হয় উলগুলান। হ্যাঁ, আর মুন্ডাদের কাছে তিনি ছিলেন বিরসা ভগবান। হ্যাঁ, এখনো ᱠᱚ ᱞᱟᱹᱭ ᱠᱟᱜ ᱵᱷᱚᱜᱚᱵᱟᱱ ᱵᱤᱨᱥᱟ ᱢᱩᱱᱰᱟ᱾ ᱟᱪᱪᱷᱟ, বিদ্রোহের পরে বিরসা ও তার শতাধিক শতাধিক সঙ্গী গ্রেপ্তার হন। বিচারে বিরসা মুন্ডার ফাঁসির হুকুম হয়। ফাঁসির আগের দিন 9 জুন 1900 সালে রাঁচি জেলের অভ্যন্তরে বিষ প্রয়োগে তার মৃত্যু হয়। ᱢᱟᱱᱮ ᱵᱤᱥ ᱦᱚᱭᱛᱳ ᱡᱚᱢ ᱨᱮ ᱠᱟᱹᱴᱤᱡ ᱠᱚ ᱮᱢ ᱠᱟᱣᱫᱮᱭᱟ, ᱥᱮ ᱟᱹᱰᱤ ᱠᱤᱪᱷᱩ ᱩᱱᱫᱚ ᱡᱟᱦᱟᱸ ᱞᱮᱠᱟ ᱠᱟᱛᱮᱫ ᱮᱢ ᱠᱟᱛᱮᱫ ᱟᱨᱠᱤ ᱡᱮᱞ ᱵᱷᱤᱛᱤᱨ ᱨᱮᱜᱮ ᱠᱚ ᱜᱚᱡ ᱟᱠᱟᱫᱮᱭᱟ᱾ ᱦᱮᱸ, ᱚᱱᱟ ᱤᱭᱟᱹ ᱨᱮ ᱟᱨᱠᱤ, ᱚᱱᱟ ᱫᱤᱱ ᱨᱮ, 9 ᱡᱩᱱ 1900 ᱥᱟᱞ ᱨᱮ, ᱢᱟᱱᱮ ᱨᱟᱸᱪᱤ ᱡᱮᱞ ᱨᱮ᱾ ᱟᱨ ᱱᱚᱣᱟᱴᱟᱜ ᱦᱩᱭᱩᱜ ᱠᱟᱱᱟ ᱛᱤᱞᱠᱟ ᱢᱟᱹᱡᱷᱤᱭᱟᱜ ᱵᱮᱱᱟᱨ ᱠᱚ ᱮᱢ ᱟᱠᱟᱫᱼᱟ᱾ ᱱᱚᱰᱮ ᱠᱚ ᱚᱞ ᱠᱟᱫᱟ, ᱛᱤᱞᱠᱟ ᱢᱟᱹᱡᱷᱤᱭᱟᱜ ᱡᱚᱱᱢᱚ ᱦᱩᱭᱩᱜ ᱠᱟᱱᱟ 1750 ᱥᱟᱞ ᱨᱮ 11 ᱯᱷᱮᱵᱽᱨᱩᱣᱟᱨᱤ᱾ ᱟᱨ 1779 ᱠᱷᱚᱱᱟᱜ 1784 ᱥᱟᱞ ᱯᱚᱨᱡᱚᱱᱛᱚ ᱢᱟᱱᱮ ᱟᱹᱫᱤᱵᱟᱹᱥᱤ ᱵᱤᱫᱽᱨᱳᱦᱚ ᱢᱟᱱᱮ ᱤᱭᱟᱹ ᱞᱮᱫᱟᱭ ᱟᱨᱠᱤ, ᱱᱮᱛᱨᱤᱛᱛᱚ ᱮᱢ ᱞᱮᱫᱟ᱾